ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱮᱥᱟ ᱮᱠᱴ ᱫᱚ ᱟᱵᱚ ᱟᱹᱫᱤᱵᱟᱹᱥᱤ ᱠᱚᱣᱟᱜ ᱢᱤᱫ ᱟᱹᱱ ᱟᱹᱨᱤ ᱠᱟᱱᱟ᱾ ᱱᱚᱣᱟ ᱯᱮᱥᱟ ᱟᱹᱱ ᱟᱹᱨᱤ ᱫᱚ ᱟᱹᱜᱤᱞ ᱦᱟᱯᱲᱟᱢ ᱦᱩᱞᱜᱟᱹᱨᱤᱭᱟᱹ ᱠᱚ ᱫᱤᱥᱚᱢ ᱞᱟᱹᱜᱤᱫ ᱡᱤᱣᱤ ᱠᱚ ᱟᱞᱟᱭ ᱞᱮᱫ ᱠᱷᱟᱹᱛᱤᱨ ᱱᱚᱣᱟ ᱯᱮᱥᱟ ᱟᱹᱱ ᱟᱹᱨᱤ ᱫᱚ ᱵᱮᱱᱟᱣ ᱟᱠᱟᱱᱟ᱾ ᱱᱚᱣᱟ ᱟᱹᱱ ᱟᱹᱨᱤ ᱫᱚ ᱢᱟᱹᱦᱤᱛ 24 ᱰᱤᱥᱮᱢᱵᱚᱨ 1996 ᱥᱟᱞᱮ ᱨᱮ ᱥᱤᱧᱚᱛ ᱨᱮᱱᱟᱜ ᱟᱹᱱ ᱟᱹᱨᱤ ᱯᱩᱛᱷᱤ ᱨᱮ ᱚᱞ ᱥᱚᱫᱚᱨ ᱟᱠᱟᱱᱟ᱾ ᱯᱮᱥᱟ ᱟᱹᱱ ᱟᱹᱨᱤ ᱫᱚ ᱢᱟᱲᱟᱝ ᱵᱟᱝ ᱵᱚ ᱵᱟᱲᱟᱭ ᱞᱮᱫ ᱛᱟᱦᱮᱸᱱ᱾ ᱱᱚᱣᱟ ᱟᱹᱱ ᱟᱹᱨᱤ ᱥᱟᱱᱟᱢ ᱠᱚ ᱵᱟᱲᱟᱭ ᱦᱚᱪᱚ ᱞᱟᱹᱜᱤᱫ ᱪᱟᱞᱟᱣᱮᱱ ᱢᱟᱹᱦᱤᱛ ᱡᱩᱱ 6 ᱦᱤᱞᱚᱜ ᱯᱮᱥᱟ ᱟᱹᱭᱩᱨᱤᱭᱟᱹ ᱦᱚᱱᱚᱛ ᱯᱟᱨᱥᱮᱛ ᱢᱟᱱᱚᱛᱟᱱ ᱯᱟᱹᱱᱰᱩᱨᱟᱢ ᱦᱮᱢᱵᱨᱚᱢ ᱜᱚᱢᱠᱮ ᱛᱤᱠᱤᱱᱟᱜ ᱟᱹᱭᱩᱨ ᱥᱩᱛᱩᱜ ᱛᱮ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱽᱯᱩᱨ ᱵᱚᱱᱚᱛ ᱨᱮᱱᱟᱜ ᱚᱢᱚᱨᱫᱟ ᱯᱚᱧᱪᱟᱭᱮᱛ ᱵᱩᱫᱷᱤᱢᱚᱦᱟ ᱟᱹᱛᱩ ᱨᱮ ᱟᱹᱰᱤ ᱨᱟᱹᱥᱠᱟᱹ ᱥᱟᱛᱞᱟᱜ ᱱᱟᱣᱟ ᱛᱮ ᱯᱮᱥᱟ ᱫᱷᱤᱨᱤ ᱠᱚ ᱪᱷᱟᱹᱴᱭᱟᱹᱨ ᱥᱟᱹᱜᱩᱱ ᱠᱮᱫᱼᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚ ᱧᱮᱞ ᱞᱮᱜᱮ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱮᱢ ᱞᱟᱹᱭ ᱧᱚᱜᱟ? ᱟᱹᱞᱤᱧ ᱦᱩᱭᱩᱜ ᱠᱟᱱᱟ ᱥᱳᱢᱵᱟᱨᱤ ᱠᱤᱥᱠᱩ᱾ ᱢᱟᱲᱟᱝ ᱛᱮᱞᱤᱧ ᱛᱟᱦᱮᱸ ᱠᱟᱱᱟ ᱦᱟᱸᱥᱫᱟ ᱨᱮ, ᱱᱤᱛᱚᱜ ᱫᱚᱠᱚ ᱡᱟᱶᱟᱭ ᱟᱠᱟᱫ ᱞᱤᱧᱟ ᱛᱚ, ᱱᱤᱛᱚᱜ ᱠᱤᱥᱠᱩ ᱡᱟᱹᱛᱤ ᱨᱮᱠᱚ ᱡᱟᱶᱟᱭ ᱟᱠᱟᱫ ᱞᱤᱧᱟ᱾ ᱟᱪᱪᱷᱟ ᱵᱤᱴᱤ, ᱛᱮᱦᱮᱧ ᱱᱚᱰᱮ ᱱᱩᱱᱟᱹᱜ ᱥᱟᱸᱜᱮ ᱦᱚᱲ ᱯᱮ ᱡᱟᱣᱨᱟ ᱟᱠᱟᱱ ᱫᱚ, ᱪᱮᱫ ᱠᱷᱟᱹᱛᱤᱨ ᱯᱮ ᱡᱟᱣᱨᱟ ᱟᱠᱟᱱ ᱛᱟᱵᱚᱱᱟ? ᱱᱚᱣᱟ ᱫᱚ ᱢᱤᱫᱴᱤᱡ ᱯᱮᱥᱟ ᱠᱚᱢᱤᱴᱤ ᱠᱟᱱᱟ, ᱯᱮᱥᱟ ᱨᱮᱱᱟᱜ ᱠᱚᱢᱤᱴᱤ ᱠᱟᱱᱟ ᱛᱚ, ᱛᱮᱦᱮᱧ ᱛᱟᱭ ᱡᱟᱱᱟᱢᱟᱱ 4 ᱥᱮᱨᱢᱟ ᱦᱩᱭᱮᱱᱟ, ᱚᱱᱟᱞᱮ ᱯᱟᱞᱚᱱᱮᱫᱼᱟ ᱛᱮᱦᱮᱧ ᱫᱚ᱾ ᱚᱱᱟᱛᱮ ᱛᱮᱦᱮᱧ ᱡᱷᱚᱛᱚ ᱢᱟᱱᱮ ᱞᱮ ᱡᱟᱣᱨᱟ ᱟᱠᱟᱱᱟᱞᱮ ᱢᱤᱫ ᱴᱷᱮᱱ᱾ ᱛᱮᱦᱮᱧ ᱱᱚᱣᱟ ᱯᱮᱥᱟ ᱡᱟᱱᱟᱢ ᱢᱟᱦᱟ ᱢᱟᱱᱟᱣ ᱫᱤᱱ ᱨᱮ ᱚᱠᱚᱭ ᱠᱚ ᱱᱮᱣᱛᱟ ᱯᱮᱲᱟ ᱞᱮᱠᱟᱛᱮ ᱠᱚ ᱥᱮᱴᱮᱨ ᱞᱮᱱ ᱛᱟᱵᱚᱱ ᱛᱟᱦᱮᱸᱫ? ᱯᱟᱹᱱᱰᱩᱨᱟᱢ ᱫᱟᱫᱟᱭ ᱦᱮᱡ ᱟᱠᱟᱱᱟ, ᱚᱱᱟ ᱥᱟᱶᱛᱮ ᱟᱨ ᱠᱚ ᱦᱮᱡ ᱟᱠᱟᱱᱟ ᱠᱚ᱾ ᱚᱱᱟ ᱟᱹᱰᱤᱜᱟᱱ, ᱦᱳᱭ, ᱫᱩᱨᱜᱟ᱾ ᱟᱪᱪᱷᱟ, ᱱᱚᱰᱮ ᱱᱚᱣᱟ ᱯᱮᱥᱟ ᱤᱫᱤ ᱠᱟᱛᱮ ᱪᱮᱫ ᱠᱚ ᱯᱮ ᱜᱟᱞᱚᱪ ᱠᱮᱫ ᱛᱟᱵᱚᱱᱟ? ᱟᱹᱰᱤᱜᱟᱱ ᱫᱤᱠᱩ ᱱᱚᱰᱮ ᱪᱷᱟᱹᱛᱤᱠ ᱡᱟᱹᱛᱤ ᱢᱮᱱᱟᱜ ᱠᱟᱜ ᱠᱚᱣᱟ, ᱟᱞᱮ ᱦᱟᱥᱟ ᱠᱷᱟᱹᱛᱤᱨ ᱞᱮ ᱠᱷᱟᱹᱯᱟᱹᱨᱤᱭᱟᱹ ᱞᱮᱱᱟ ᱢᱤᱫ ᱫᱷᱟᱣ᱾ ᱚᱱᱟ ᱞᱮ ᱤᱭᱟᱹ ᱞᱟᱹᱜᱤᱫ ᱠᱷᱟᱹᱛᱤᱨ ᱞᱮ ᱱᱤᱛ ᱠᱚ ᱜᱚᱴᱟ ᱠᱚ ᱫᱟᱬᱟ ᱵᱟᱲᱟᱭᱮᱫᱼᱟ ᱢᱟᱱᱮ᱾ ᱛᱚᱵᱮ ᱯᱮᱥᱟ ᱫᱚ ᱪᱮᱫ ᱠᱟᱱ ᱛᱟᱵᱚᱱᱟ ᱯᱮ ᱵᱟᱲᱟᱭᱟ? ᱯᱮᱥᱟ ᱫᱚ ᱢᱤᱫᱴᱮᱡ ᱟᱵᱚ ᱥᱟᱱᱛᱟᱲ ᱥᱚᱢᱟᱡᱽ ᱠᱟᱱᱟ, ᱫᱷᱤᱨᱤ ᱟᱹᱭᱤᱱ ᱠᱟᱱ ᱛᱟᱵᱚᱱᱟ᱾ ᱛᱚᱵᱮ ᱯᱮᱥᱟ ᱫᱚ ᱟᱵᱚ ᱟᱹᱫᱤᱵᱟᱹᱥᱤ ᱠᱚᱣᱟᱜ ᱢᱤᱫᱴᱟᱝ ᱵᱟᱧᱪᱟᱣ ᱨᱮᱱᱟᱜ ᱰᱟᱦᱟᱨ ᱠᱟᱱᱟ ᱟᱨ ᱵᱟᱝ ᱟᱹᱭᱤᱱ ᱠᱟᱱᱟ ᱢᱮᱱᱛᱮ ᱯᱮ ᱵᱟᱲᱟᱭ ᱠᱮᱜᱼᱟ᱾ ᱛᱚᱵᱮ ᱟᱜᱟᱢ ᱫᱤᱱ ᱞᱟᱹᱜᱤᱫ ᱟᱨ ᱪᱮᱫ ᱠᱚ ᱩᱭᱦᱟᱹᱨ ᱯᱮ ᱫᱚᱦᱚ ᱟᱠᱟᱫ ᱛᱟᱵᱚᱱᱟ? ᱱᱚᱝᱠᱟ ᱜᱮ ᱡᱚᱛᱚ ᱦᱚᱲ ᱡᱮᱢᱛᱤ ᱱᱚᱣᱟ ᱴᱚᱞᱟ ᱨᱮᱠᱚ ᱴᱷᱟᱶ ᱦᱤᱡᱩᱜ ᱢᱟᱠᱚ ᱟᱨ ᱱᱚᱝᱠᱟ ᱜᱮ ᱨᱟᱹᱥᱠᱟᱹ ᱨᱚᱢᱚᱡᱽ ᱦᱩᱭᱩᱜ ᱢᱟ᱾ ᱴᱷᱤᱠ ᱜᱮᱭᱟ ᱵᱤᱴᱤ, ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱟᱹᱞᱤᱧ ᱫᱚ ᱩᱯᱨᱩᱢ ᱦᱩᱭᱩᱜ ᱠᱟᱱᱟ ᱥᱩᱨᱮᱱᱫᱨᱚᱱᱟᱛᱷ ᱢᱟᱨᱰᱤ, ᱵᱚᱫᱷᱤᱢᱳ᱾ ᱟᱪᱪᱷᱟ ᱜᱚᱢᱠᱮ, ᱛᱮᱦᱮᱧ ᱱᱚᱣᱟ ᱵᱚᱫᱷᱤᱢᱳ ᱟᱹᱛᱩ ᱨᱮ ᱱᱩᱱᱟᱹᱜ ᱥᱟᱸᱜᱮ ᱦᱚᱲ ᱯᱮ ᱡᱟᱣᱨᱟ ᱟᱠᱟᱱ ᱛᱟᱵᱚᱱ ᱫᱚ, ᱪᱮᱫ ᱠᱷᱟᱹᱛᱤᱨ ᱯᱮ ᱡᱟᱣᱨᱟ ᱟᱠᱟᱱ ᱛᱟᱵᱚᱱᱟ? ᱦᱮᱸ, ᱛᱮᱦᱮᱧ ᱦᱩᱭᱩᱜ ᱠᱟᱱᱟ ᱟᱞᱮ ᱱᱚᱣᱟ ᱵᱚᱫᱷᱤᱢᱳ ᱯᱮᱥᱟ ᱜᱨᱟᱢᱚ ᱥᱚᱵᱷᱟ ᱨᱮᱱᱟᱜ ᱡᱟᱱᱟᱢ ᱢᱟᱦᱟ᱾ ᱢᱟᱱᱮ 4 ᱥᱮᱨᱢᱟ ᱯᱩᱨᱟᱹᱣᱮᱱᱟ᱾ ᱛᱮᱦᱮᱧ ᱫᱚ ᱢᱟᱱᱮ ᱱᱚᱣᱟ ᱠᱷᱩᱞᱟᱹᱣ ᱞᱮᱱ ᱛᱟᱦᱮᱸ ᱫᱚ 2018 ᱡᱩᱱ 6 ᱛᱟᱹᱨᱤᱠᱷ ᱨᱮ᱾ ᱛᱮᱦᱮᱧ 2022 6 ᱛᱟᱹᱨᱤᱠᱷ, ᱚᱱᱟ ᱠᱷᱟᱹᱛᱤᱨ ᱛᱮ ᱡᱚᱱᱢᱚ ᱢᱟᱦᱟ ᱞᱮ ᱯᱟᱞᱚᱱᱮᱜᱼᱟ᱾ ᱟᱪᱪᱷᱟ ᱜᱚᱢᱠᱮ, ᱛᱚ ᱱᱚᱰᱮ ᱡᱟᱱᱟᱢ ᱢᱟᱦᱟ ᱯᱮ ᱯᱟᱞᱚᱱ ᱠᱮᱫ ᱛᱟᱵᱚᱱ ᱫᱚ, ᱱᱚᱣᱟ ᱡᱟᱱᱟᱢ ᱢᱟᱦᱟ ᱯᱟᱞᱚᱱ ᱨᱮ ᱚᱠᱚᱭ ᱠᱚ ᱱᱮᱣᱛᱟ ᱯᱮᱲᱟ ᱞᱮᱠᱟᱛᱮ ᱯᱮ ᱦᱚᱦᱚᱣᱟᱫ ᱠᱚ ᱛᱟᱵᱚᱱ ᱛᱟᱦᱮᱸ ᱫᱚ, ᱚᱠᱚᱭ ᱠᱚᱠᱚ ᱥᱮᱴᱮᱨ ᱞᱮᱱ ᱛᱟᱦᱮᱸ ᱫᱚ? ᱟᱞᱮ ᱯᱮᱥᱟ ᱜᱨᱟᱢᱚ ᱥᱚᱵᱷᱟ ᱯᱟᱦᱴᱟ ᱠᱷᱚᱱ ᱞᱮ ᱦᱚᱦᱚᱣᱟᱫ ᱠᱤᱱ ᱛᱟᱦᱮᱸ ᱫᱚ ᱨᱟᱡᱽᱡᱚ ᱥᱚᱵᱷᱟᱯᱚᱛᱤ ᱯᱟᱺᱰᱩᱨᱟᱢ ᱜᱚᱢᱠᱮ ᱛᱟᱹᱠᱤᱱ, ᱟᱨ ᱡᱤᱞᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱱᱟᱨᱟᱢ ᱛᱟᱹᱠᱤᱱ, ᱟᱨ ᱵᱞᱚᱠ ᱯᱟᱦᱴᱟ ᱠᱷᱚᱱ ᱥᱩᱨᱮᱱᱫᱨᱚ, ᱫᱩᱨᱜᱟᱹ, ᱮᱢᱟᱱ ᱠᱚᱠᱚ ᱥᱮᱴᱮᱨ ᱟᱠᱟᱱ ᱛᱟᱵᱚᱱᱟ᱾ ᱟᱫᱚ ᱜᱚᱢᱠᱮ, ᱱᱩᱠᱩ ᱜᱚᱢᱠᱮ ᱠᱚ ᱥᱮᱴᱮᱨ ᱠᱟᱛᱮ ᱱᱚᱣᱟ ᱟᱵᱚᱣᱟᱜ ᱯᱮᱥᱟ ᱟᱨ ᱵᱟᱝ ᱟᱹᱭᱤᱱ ᱤᱫᱤ ᱠᱟᱛᱮ ᱪᱮᱫ ᱠᱚ ᱜᱟᱞᱚᱪ ᱠᱚ ᱞᱟᱹᱭ ᱫᱟ? ᱜᱟᱞᱚᱪ ᱠᱚ ᱫᱚᱦᱚ ᱠᱮᱜᱼᱟ, ᱯᱮᱥᱟ ᱟᱹᱱ ᱟᱹᱨᱤ ᱡᱚ ᱠᱟᱨᱡᱚᱠᱟᱨᱤ ᱱᱤᱛᱚᱜ ᱦᱟᱛᱟᱣ ᱠᱟᱜᱼᱟ, ᱯᱚᱫᱚᱠᱷᱮᱯ ᱠᱚ ᱦᱟᱛᱟᱣᱮᱜᱼᱟ, ᱜᱚᱴᱟ ᱜᱮ ᱢᱟ ᱥᱟᱠᱥᱮᱥᱯᱷᱩᱞ ᱞᱮ ᱧᱮᱞ ᱟᱹᱜᱩᱭᱮᱜᱼᱟ᱾ ᱛᱚ ᱩᱱᱠᱩ ᱡᱚ ᱯᱚᱫᱚᱠᱷᱮᱯ ᱠᱚ ᱦᱟᱛᱟᱣᱮᱜᱼᱟ, ᱡᱚᱛᱚ ᱥᱟᱠᱥᱮᱥᱯᱷᱩᱞᱚᱜ ᱠᱟᱱ ᱠᱷᱟᱹᱛᱤᱨ ᱛᱮ ᱯᱮᱥᱟ ᱟᱞᱮ ᱟᱹᱰᱤ ᱞᱮ ᱢᱟᱱᱚᱛᱮ ᱠᱟᱱᱟ᱾ ᱛᱮᱬᱩ ᱱᱚᱣᱟ ᱪᱮᱫ ᱞᱮᱠᱟᱛᱮ ᱡᱤᱭᱟᱹᱲ ᱞᱮ ᱫᱚᱦᱚᱭᱟ, ᱚᱱᱟ ᱵᱟᱠᱷᱨᱟ ᱜᱮ ᱛᱮᱦᱮᱧ ᱱᱚᱰᱮ ᱱᱚᱣᱟ ᱟᱞᱮ ᱢᱟᱱᱮ ᱢᱤᱫᱩᱱ ᱨᱮ ᱟᱞᱳᱪᱚᱱᱟ ᱦᱩᱭ ᱟᱠᱟᱱᱟ᱾ ᱟᱪᱪᱷᱟ ᱜᱚᱢᱠᱮ, ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ᱾ ᱛᱚ ᱟᱹᱞᱤᱧ ᱛᱮᱦᱮᱧ ᱱᱚᱰᱮ ᱦᱮᱡ ᱠᱟᱛᱮ ᱞᱤᱧ ᱧᱮᱞ ᱠᱮᱜᱼᱟ ᱡᱮ ᱯᱮᱥᱟ ᱜᱟᱞᱢᱟᱨᱟᱣ ᱢᱟ ᱦᱩᱭᱩᱜ ᱠᱟᱱᱟ, ᱥᱟᱶᱛᱮ ᱟᱨ ᱢᱤᱫᱴᱟᱝ ᱱᱟᱛᱮ ᱨᱮᱞᱤᱧ ᱧᱮᱞᱮᱜᱼᱟ ᱡᱮ ᱜᱩᱨᱩ ᱫᱚᱞᱟᱱ ᱚᱞ ᱤᱛᱩᱱ ᱟᱥᱲᱟ ᱚᱞ ᱟᱠᱟᱱᱟ ᱢᱤᱫᱴᱟᱝ ᱵᱳᱨᱰ ᱨᱮ᱾ ᱛᱚ ᱱᱚᱣᱟ ᱫᱚ ᱪᱮᱫ ᱯᱮ ᱪᱤᱠᱟᱹ ᱠᱮᱫ ᱛᱟᱵᱚᱱᱟ? ᱦᱳᱭ ᱜᱚᱢᱠᱮ, ᱱᱚᱣᱟ ᱫᱚ ᱴᱷᱤᱠ ᱠᱟᱛᱷᱟ ᱠᱟᱱ ᱜᱮᱭᱟ᱾ ᱡᱮᱦᱮᱛᱩ ᱱᱚᱣᱟ ᱯᱮᱥᱟ ᱡᱟᱱᱟᱢ ᱢᱟᱦᱟ ᱞᱮ ᱯᱟᱞᱚᱱ ᱥᱚᱸᱜᱮ ᱥᱚᱸᱜᱮ ᱟᱞᱮ ᱞᱮ ᱪᱤᱱᱛᱟᱹ ᱵᱟᱲᱟ ᱠᱮᱜᱼᱟ, ᱯᱮᱥᱟ ᱨᱮᱱᱟᱜ ᱟᱫᱷᱟᱨ ᱢᱟᱫᱽᱫᱷᱚᱢ ᱛᱮᱜᱮ ᱡᱮᱛᱮ ᱵᱮᱲᱮ ᱱᱚᱰᱮ ᱞᱮ ᱛᱟᱲᱟᱢ ᱟᱠᱟᱜᱼᱟ, ᱛᱮᱬᱩ ᱚᱱᱟ ᱟᱫᱷᱟᱨ ᱛᱮ ᱡᱮᱛᱮ ᱵᱮᱲᱮ ᱛᱟᱲᱟᱢᱮᱜᱼᱟ, ᱛᱟᱦᱚᱞᱮ ᱚᱞ ᱪᱤᱠᱤ ᱦᱚᱸᱛᱚ ᱚᱱᱟ ᱟᱫᱷᱟᱨ ᱨᱮᱜᱮ ᱧᱩᱨᱩᱜ ᱠᱟᱱᱟ᱾ ᱛᱮᱬᱩ ᱚᱱᱟ ᱪᱮᱫᱟᱜ ᱵᱟᱵᱚᱱ ᱟᱯᱱᱟᱨᱟ? ᱛᱮᱬᱩ ᱚᱱᱟ ᱦᱚᱸ ᱟᱯᱱᱟᱨ ᱠᱟᱛᱮ ᱟᱯᱱᱟᱨᱟᱜ ᱢᱮᱫ ᱪᱮᱫ ᱞᱮᱠᱟ ᱛᱮᱵᱚᱱ ᱨᱟᱲᱟᱭᱟ, ᱚᱱᱟ ᱜᱮᱞᱮ ᱠᱩᱨᱩᱢᱩᱴᱩ ᱟᱠᱟᱫᱼᱟ᱾ ᱛᱮᱬᱩ ᱚᱱᱟ ᱡᱟᱱᱟᱢ ᱢᱟᱦᱟ ᱦᱚᱸ ᱛᱮᱦᱮᱧ ᱜᱮᱞᱮ ᱮᱦᱚᱵ ᱮᱛᱚᱦᱚᱵ ᱛᱟᱨᱟ ᱠᱮᱜᱼᱟ᱾ ᱛᱚᱵᱮ ᱢᱩᱪᱟᱹᱫ ᱨᱮ ᱢᱤᱫᱴᱟᱝ ᱠᱟᱛᱷᱟᱧ ᱠᱩᱞᱤ ᱵᱤᱱᱟ᱾ ᱛᱚ ᱱᱚᱣᱟ ᱦᱤᱡᱩᱜ ᱠᱟᱱ 2024 ᱥᱩᱫᱷᱟᱹ ᱟᱵᱚ ᱚᱞᱪᱤᱠᱤ ᱱᱚᱣᱟ ᱡᱚᱛᱚ ᱦᱚᱲ ᱵᱚᱱ ᱪᱮᱫ ᱪᱟᱵᱟ ᱦᱚᱪᱚ ᱫᱟᱲᱮᱭᱟᱠᱚᱣᱟ ᱢᱮᱱᱛᱮ ᱟᱹᱵᱤᱱᱟᱜ ᱯᱟᱹᱛᱭᱟᱹᱣ ᱢᱮᱱᱟᱜᱼᱟ ᱥᱮ ᱵᱟᱝ? ᱟᱹᱰᱤ ᱟᱹᱰᱤ ᱡᱳᱨ ᱯᱟᱹᱛᱭᱟᱹᱣ ᱠᱟᱱᱟ᱾ ᱟᱞᱮ ᱡᱮᱨᱚᱠᱚᱢ ᱩᱫᱽᱡᱳᱜᱽ ᱢᱮᱱᱟᱜ ᱞᱮᱭᱟ ᱱᱚᱣᱟ ᱯᱟᱦᱴᱟ ᱠᱷᱚᱱ, ᱯᱮᱥᱟ ᱠᱚᱢᱤᱴᱤ ᱯᱟᱦᱴᱟ ᱠᱷᱚᱱ ᱚᱞᱪᱤᱠᱤ ᱯᱨᱚᱛᱤ, ᱛᱚ ᱚᱱᱠᱟ ᱡᱷᱚᱛᱚ ᱠᱩᱨᱩᱢᱩᱴᱩ ᱞᱮᱱᱠᱷᱟᱱ ᱱᱤᱦᱟᱹᱛᱤ ᱟᱵᱚ ᱵᱚᱱ ᱥᱟᱠᱥᱮᱥᱯᱷᱩᱞᱚᱜᱼᱟ᱾ ᱴᱷᱤᱠ ᱜᱮᱭᱟ ᱜᱚᱢᱠᱮ, ᱟᱹᱰᱤ ᱫᱟᱢᱟᱱ ᱠᱟᱛᱷᱟ ᱵᱤᱱ ᱞᱟᱹᱭ ᱟᱠᱟᱫᱼᱟ᱾ ᱚᱱᱟ ᱠᱷᱟᱹᱛᱤᱨ ᱛᱮ ᱟᱹᱞᱤᱧ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱡᱚᱦᱟᱨ ᱜᱮ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱮᱢ ᱞᱟᱹᱭ ᱧᱚᱜᱟ᱾ ᱟᱹᱞᱤᱧ ᱫᱚ ᱥᱩᱠᱷᱤ ᱢᱟᱱᱰᱤ, ᱢᱟᱲᱟᱝ ᱢᱟᱱᱰᱤ, ᱛᱟᱦᱞᱮ ᱡᱟᱶᱟᱭ ᱠᱟᱛᱮ ᱫᱚ ᱴᱩᱰᱩ, ᱥᱩᱠᱷᱤ ᱴᱩᱰᱩ᱾ ᱟᱹᱞᱤᱧ ᱫᱚ ᱵᱟᱵᱟ ᱚᱲᱟᱜ ᱫᱚ ᱱᱚᱰᱮ ᱚᱢᱚᱨᱫᱟ ᱵᱟᱹᱫᱷᱩᱢᱚ, ᱟᱨ ᱡᱟᱶᱟᱭ ᱚᱲᱟᱜ ᱛᱟᱹᱞᱤᱧ ᱫᱚ ᱠᱚᱥᱟᱯᱚᱲ ᱵᱟᱞᱮᱥᱚᱨ᱾ ᱛᱚ᱾ ᱟᱪᱪᱷᱟ ᱵᱤᱴᱤ, ᱛᱮᱦᱮᱧ ᱱᱚᱣᱟ ᱵᱚᱫᱷᱤᱢᱚᱦᱚ ᱟᱹᱛᱩ ᱨᱮ ᱱᱩᱱᱟᱹᱜ ᱥᱟᱸᱜᱮ ᱦᱚᱲ ᱯᱮ ᱡᱟᱣᱨᱟ ᱟᱠᱟᱱ ᱛᱟᱵᱚᱱ ᱫᱚ, ᱪᱮᱫ ᱠᱷᱟᱹᱛᱤᱨ ᱯᱮ ᱡᱟᱣᱨᱟ ᱟᱠᱟᱱ? ᱛᱮᱦᱮᱧ ᱱᱩᱱᱟᱹᱜ ᱥᱟᱸᱜᱮ ᱦᱚᱲ ᱞᱮ ᱡᱟᱣᱨᱟ ᱟᱠᱟᱱᱟ, ᱢᱟᱱᱮ ᱫᱚ ᱛᱮᱦᱮᱧ ᱯᱮᱥᱟ ᱠᱚᱢᱤᱴᱤ ᱡᱟᱱᱟᱢ ᱢᱟᱦᱟ, 5-4 ᱥᱮᱨᱢᱟ ᱦᱩᱭᱱᱟ, ᱱᱚᱣᱟ ᱡᱟᱱᱟᱢ ᱢᱟᱦᱟ ᱞᱮ ᱢᱟᱱᱟᱣ ᱟᱹᱜᱩᱭᱮᱫᱼᱟ᱾ ᱡᱚᱛᱚ ᱦᱚᱲ ᱫᱚ ᱢᱮᱥᱟ ᱠᱟᱛᱮ ᱞᱮ ᱢᱟᱱᱟᱣᱮᱫᱼᱟ᱾ ᱟᱨ ᱯᱮᱥᱟ ᱠᱚᱢᱤᱴᱤ ᱢᱟᱲᱟᱝ ᱥᱮᱱ ᱵᱟᱧᱪᱟᱜ ᱞᱟᱹᱜᱤᱫ ᱛᱮ, ᱪᱮᱫ ᱞᱮᱠᱟᱛᱮ ᱟᱯᱮ ᱡᱩᱢᱤᱫ ᱛᱟᱦᱮᱱ ᱞᱟᱹᱜᱤᱫ ᱛᱮ, ᱚᱱᱟ ᱠᱷᱟᱹᱛᱤᱨ ᱛᱮᱦᱮᱧ ᱫᱚ ᱡᱚᱛᱚ ᱞᱮ ᱡᱟᱣᱨᱟ ᱟᱠᱟᱱᱟ᱾ ᱛᱚᱵᱮ ᱱᱚᱣᱟ ᱡᱟᱱᱟᱢ ᱢᱟᱦᱟ ᱟᱨ ᱵᱟᱝ ᱪᱷᱟᱹᱴᱭᱟᱹᱨ ᱢᱟᱦᱟ ᱨᱮ ᱚᱠᱚᱭ ᱠᱚ ᱱᱮᱣᱛᱟ ᱯᱮᱲᱟ ᱞᱮᱠᱟᱛᱮ ᱯᱮ ᱱᱮᱣᱛᱟ ᱞᱮᱫ ᱠᱚ ᱛᱟᱦᱮᱸᱫ? ᱟᱨ ᱱᱚᱣᱟ ᱪᱷᱟᱹᱴᱭᱟᱹᱨ ᱯᱮᱲᱟ ᱨᱮᱱᱟᱜ ᱢᱟᱨᱟᱝ ᱱᱮᱣᱛᱟ ᱢᱟᱱᱛᱮ ᱯᱟᱱᱰᱩ ᱵᱟᱹᱵᱩ, ᱟᱨ ᱩᱱᱤ ᱞᱮ ᱱᱮᱣᱛᱟ ᱞᱮᱫᱮᱭᱟ᱾ ᱥᱟᱶᱛᱮ ᱟᱨᱦᱚᱸ ᱥᱟᱶᱛᱮ ᱚᱠᱚᱭ ᱠᱚ ᱢᱮᱱᱟᱜ ᱠᱚᱣᱟ, ᱟᱹᱞᱤᱧ ᱧᱩᱛᱩᱢ ᱵᱟᱹᱞᱤᱧ ᱵᱟᱲᱟᱭ ᱛᱟᱠᱚᱣᱟ᱾ ᱟᱫᱚ ᱚᱱᱟ ᱯᱮᱲᱟ ᱦᱤᱥᱟᱹᱵ ᱛᱮᱞᱮ ᱱᱮᱣᱛᱟ ᱞᱮᱫ ᱠᱚᱣᱟ᱾ ᱛᱚ ᱢᱩᱪᱟᱹᱫ ᱨᱮ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱱᱚᱣᱟ ᱯᱮᱥᱟ ᱤᱫᱤ ᱠᱟᱛᱮ ᱟᱜᱟᱢ ᱫᱤᱱ ᱨᱮᱱᱟᱜ ᱪᱮᱫ ᱩᱭᱦᱟᱹᱨ ᱠᱩᱠᱢᱩ ᱯᱮ ᱫᱚᱦᱚ ᱟᱠᱟᱫᱟ? ᱱᱚᱣᱟ ᱯᱮᱥᱟ ᱤᱫᱤ ᱠᱟᱛᱮ ᱫᱚ ᱟᱜᱟᱢ ᱫᱤᱱ ᱫᱚ ᱟᱞᱮ ᱜᱮ ᱢᱟᱲᱟᱝ ᱥᱮᱱ ᱞᱮ ᱪᱟᱞᱟᱜᱼᱟ᱾ ᱱᱚᱣᱟ ᱢᱟᱲᱟᱝ ᱥᱮᱱ ᱥᱟᱢᱱᱟ ᱠᱟᱛᱮ ᱟᱞᱮ ᱪᱮᱫ ᱞᱮ ᱚᱫᱷᱤᱠᱟᱨ ᱛᱟᱞᱮ, ᱫᱤᱠᱩ ᱥᱟᱢᱱᱟ ᱨᱮ, ᱪᱷᱟᱹᱛᱤᱠ ᱥᱟᱢᱱᱟ ᱨᱮ ᱟᱞᱮᱭᱟᱜ ᱪᱮᱫ ᱚᱫᱷᱤᱠᱟᱨ ᱛᱟᱞᱮ, ᱚᱱᱟ ᱟᱞᱮ ᱯᱮᱥᱟ ᱥᱟᱢᱱᱟ ᱨᱮ ᱞᱮ ᱢᱟᱱᱚᱛ ᱮ ᱫᱚᱦᱚᱭ ᱛᱟᱞᱮᱭᱟ, ᱚᱫᱷᱤᱠᱟᱨ ᱞᱮ ᱥᱟᱵᱮᱥᱛᱚ ᱛᱟᱞᱮᱭᱟ᱾ ᱚᱱᱟ ᱠᱷᱟᱹᱛᱤᱨ ᱡᱷᱚᱛᱚ ᱞᱮ ᱡᱟᱣᱨᱟᱜᱼᱟ ᱟᱨ ᱯᱮᱥᱟ ᱥᱟᱢᱱᱟ ᱨᱮᱞᱮ ᱱᱚᱣᱟ ᱞᱮ ᱟᱞᱮ ᱞᱮ ᱫᱚᱦᱚᱭ ᱛᱟᱞᱮᱭᱟ᱾ ᱟᱪᱪᱷᱟ ᱵᱤᱴᱤ, 4 ᱥᱮᱨᱢᱟ ᱦᱩᱭᱱᱟ ᱱᱚᱣᱟ ᱯᱮᱥᱟ ᱫᱷᱤᱨᱤ ᱟᱯᱮ ᱱᱚᱰᱮ ᱯᱮ ᱵᱤᱫ ᱟᱠᱟᱫᱟ᱾ ᱱᱚᱣᱟ ᱯᱮᱥᱟ ᱫᱷᱤᱨᱤ ᱵᱤᱫ ᱠᱟᱛᱮ ᱟᱯᱮ ᱱᱚᱣᱟ ᱴᱚᱞᱟ ᱨᱮ ᱛᱤᱱᱟᱹᱜ ᱪᱮᱫ ᱠᱚ ᱱᱚᱣᱟ ᱯᱮᱥᱟ ᱤᱫᱤ ᱠᱟᱛᱮ ᱩᱯᱠᱟᱹᱨ ᱯᱮ ᱧᱟᱢᱟ? ᱦᱚᱸ, ᱟᱹᱰᱤ ᱜᱚᱴᱟᱝ ᱩᱯᱠᱟᱹᱨ ᱧᱟᱢ ᱟᱠᱟᱫ ᱟᱞᱮ᱾ ᱡᱚᱛᱚ ᱦᱚᱲ ᱢᱟᱱᱮ ᱵᱮᱥ ᱨᱮ ᱦᱮᱱᱟᱜ ᱞᱮᱭᱟ, ᱡᱚᱛᱚ ᱦᱚᱲ ᱡᱚᱛᱚ ᱥᱚᱢᱟᱡᱽ ᱨᱮ ᱢᱮᱥᱟ ᱢᱤᱫ ᱠᱟᱛᱮ ᱦᱮᱱᱟᱜ ᱞᱮᱭᱟ᱾ ᱚᱠᱚᱭ ᱦᱚᱸ ᱢᱟᱲᱟᱝ ᱟᱞᱮ ᱪᱷᱟᱹᱛᱤᱠ ᱠᱚ ᱦᱚᱭᱨᱟᱱ ᱞᱮᱫ ᱞᱮ ᱛᱟᱦᱮᱸᱫ, ᱱᱤᱛᱚᱜ ᱟᱫᱚ ᱚᱱᱟ ᱦᱚᱭᱨᱟᱱ ᱵᱟᱠᱚ ᱦᱚᱭᱨᱟᱱ ᱠᱟᱱᱟ, ᱟᱞᱮ ᱦᱚᱸ ᱫᱟᱹᱵᱤ ᱞᱮ ᱤᱭᱟᱹ ᱫᱟᱲᱮᱭᱟᱜ ᱠᱟᱱᱟ, ᱩᱱᱠᱩ ᱥᱚᱢᱟᱡᱽ ᱫᱚ ᱥᱟᱶᱛᱮ ᱞᱮ ᱪᱟᱞᱟᱣ ᱫᱟᱲᱮᱭᱟᱜ ᱠᱟᱱᱟ᱾ ᱴᱷᱤᱠ ᱜᱮᱭᱟ ᱵᱤᱴᱤ, ᱢᱟ ᱛᱚᱵᱮ ᱟᱹᱰᱤ ᱟᱹᱰᱤ ᱥᱟᱨᱦᱟᱣ, ᱡᱚᱦᱟᱨ ᱜᱮ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱞᱟᱹᱭ ᱢᱮ᱾ ᱟᱹᱞᱤᱧᱟᱜ ᱧᱩᱛᱩᱢ ᱫᱚ ᱨᱟᱠᱷᱤ ᱦᱟᱸᱥᱫᱟ, ᱟᱹᱛᱩ ᱛᱟᱹᱞᱤᱧ ᱫᱚ ᱯᱟᱛᱷᱚᱨᱯᱩᱨ᱾ ᱵᱤᱴᱤ, ᱛᱮᱦᱮᱧ ᱱᱚᱣᱟ ᱵᱚᱫᱷᱤᱢᱚᱦ ᱟᱹᱛᱩ ᱨᱮ ᱱᱩᱱᱟᱹᱜ ᱥᱟᱸᱜᱮ ᱦᱚᱲ ᱯᱮ ᱡᱟᱣᱨᱟ ᱟᱠᱟᱱ ᱫᱚ ᱪᱮᱫ ᱠᱷᱟᱹᱛᱤᱨ ᱯᱮ ᱡᱟᱣᱨᱟ ᱟᱠᱟᱱ ᱛᱟᱵᱚᱱᱟ? ᱪᱮᱫᱟᱜ ᱥᱮ ᱛᱮᱦᱮᱧ ᱫᱚ ᱯᱮᱥᱟ ᱠᱚᱢᱤᱴᱤ ᱢᱤᱫᱴᱤᱡ ᱯᱷᱟᱝᱥᱚᱱ ᱛᱟᱦᱮᱸ ᱠᱟᱱᱟ, ᱡᱟᱱᱟᱢ ᱢᱟᱦᱟ ᱠᱟᱱᱟ, ᱫᱤᱨᱜᱷᱚ 4 ᱵᱚᱨᱥᱚ ᱯᱟᱞᱚᱱ ᱟᱹᱜᱩ ᱠᱟᱜᱼᱟ ᱞᱮ, ᱚᱱᱟᱛᱮᱞᱮ ᱡᱟᱣᱨᱟ ᱟᱠᱟᱱᱟ᱾ ᱟᱪᱪᱷᱟ ᱵᱤᱴᱤ, ᱛᱮᱦᱮᱧ ᱫᱚ ᱛᱚᱵᱮ ᱱᱚᱣᱟ ᱯᱮᱥᱟ ᱫᱷᱤᱨᱤ ᱵᱤᱫ ᱨᱮᱱᱟᱜ 4 ᱥᱮᱨᱢᱟ ᱯᱩᱨᱟᱹᱣ ᱡᱟᱱᱟᱢ ᱢᱟᱦᱟ ᱠᱟᱱᱟ᱾ ᱛᱚᱵᱮ ᱱᱚᱣᱟ ᱯᱮᱥᱟ ᱟᱹᱭᱤᱱ ᱡᱩᱫᱤ ᱟᱵᱚ ᱱᱚᱰᱮ ᱞᱟᱹᱜᱩᱜᱼᱟ, ᱛᱚᱵᱮ ᱠᱷᱟᱱ ᱫᱚ ᱟᱯᱮ ᱠᱩᱲᱤ ᱦᱚᱯᱚᱱ ᱠᱚ ᱛᱤᱱᱟᱹᱜ ᱦᱚᱠ ᱟᱹᱭᱫᱟᱹᱨᱤ ᱯᱮ ᱧᱟᱢ ᱛᱟᱵᱚᱱᱟ ᱥᱮ ᱵᱟᱝ? ᱦᱚᱠ ᱟᱹᱭᱫᱟᱹᱨᱤ ᱫᱚᱞᱮ ᱧᱟᱢᱟᱞᱮ᱾ ᱚᱠᱟ ᱠᱚᱨᱮ ᱵᱟᱞᱮ ᱧᱟᱢᱮᱫ ᱛᱟᱦᱮᱸᱫ ᱢᱟᱱ ᱥᱚᱱᱢᱟᱱ, ᱚᱱᱟ ᱠᱚᱨᱮ ᱦᱚᱸᱞᱮ ᱧᱟᱢᱟ, ᱟᱨ ᱚᱱᱟ ᱠᱷᱚᱱ ᱦᱚᱸ ᱵᱟᱹᱲᱛᱤ ᱞᱮ ᱧᱟᱢᱟ ᱥᱚᱱᱢᱟᱱ᱾ ᱛᱚᱵᱮ ᱟᱨ ᱢᱤᱫᱴᱟᱝ ᱠᱟᱛᱷᱟᱧ ᱠᱩᱞᱤ ᱵᱤᱱᱟ, ᱛᱚ ᱱᱚᱝᱠᱟ ᱜᱮ ᱟᱹᱰᱤ ᱟᱹᱰᱤ ᱴᱚᱞᱟ ᱨᱮ ᱱᱚᱝᱠᱟ ᱯᱮᱥᱟ ᱠᱷᱩᱱᱴᱤ ᱠᱚ ᱵᱤᱫ ᱟᱠᱟᱫᱼᱟ, ᱢᱮᱱᱠᱷᱟᱱ ᱩᱱᱠᱩ ᱧᱮᱞᱚᱜ ᱠᱟᱱᱟ, ᱩᱱᱠᱩ ᱢᱟ ᱱᱚᱣᱟ ᱡᱟᱱᱟᱢ ᱢᱟᱦᱟ ᱵᱟᱠᱚ ᱢᱟᱱᱟᱣᱮᱫᱼᱟ᱾ ᱵᱟᱝ ᱢᱟᱱᱟᱣ ᱨᱮᱱᱟᱜ ᱠᱟᱨᱚᱱ ᱫᱚ ᱪᱮᱫ ᱠᱟᱱᱟ? ᱵᱟᱝ ᱢᱟᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱩᱱᱠᱩ ᱫᱚ ᱯᱮᱥᱟ ᱫᱷᱤᱨᱤ ᱪᱮᱛᱟᱱ ᱨᱮ ᱯᱟᱹᱛᱭᱟᱹᱣ ᱵᱟᱹᱱᱩᱜ ᱟᱠᱟᱫ ᱛᱟᱠᱚᱣᱟ, ᱟᱨ ᱚᱱᱟ ᱵᱤᱥᱚᱭ ᱛᱮ ᱵᱟᱰᱟᱭ ᱨᱮᱱᱟᱜ ᱵᱟᱹᱱᱩᱜ ᱟᱠᱟᱫ ᱛᱟᱠᱚᱣᱟ, ᱚᱱᱟ ᱠᱷᱟᱹᱛᱤᱨ ᱛᱮ ᱯᱮᱥᱟ ᱫᱷᱤᱨᱤ ᱵᱟᱠᱚ ᱛᱚ ᱡᱩᱫᱤ ᱟᱨ ᱢᱩᱪᱟᱹᱫ ᱨᱮ ᱟᱨ ᱢᱤᱫᱴᱟᱝ ᱠᱟᱛᱷᱟᱧ ᱠᱩᱞᱤ ᱵᱤᱱᱟ, ᱛᱚ ᱱᱩᱠᱩ ᱫᱤᱥᱚᱢ ᱦᱚᱲ ᱠᱚ ᱱᱚᱣᱟ ᱯᱮᱥᱟ ᱤᱫᱤ ᱠᱟᱛᱮ ᱪᱮᱫ ᱥᱚᱱᱫᱮᱥ ᱮᱢ ᱮᱢᱟ ᱠᱚᱣᱟ? ᱟᱹᱞᱤᱧ ᱱᱤᱱᱟᱹᱜ ᱥᱚᱱᱫᱮᱥ ᱞᱤᱧ ᱮᱢᱟ ᱠᱚᱣᱟ ᱡᱮ ᱡᱷᱚᱛᱚ ᱴᱚᱞᱟ ᱴᱚᱞᱟ ᱨᱮᱜᱮ ᱯᱮᱥᱟ ᱫᱷᱤᱨᱤ ᱠᱚ ᱵᱤᱫ ᱢᱟ ᱟᱨ ᱟᱠᱚᱣᱟᱜ ᱦᱚᱠ ᱟᱹᱭᱫᱟᱹᱨᱤ ᱠᱚ ᱧᱟᱢ ᱢᱟ᱾ ᱴᱷᱤᱠ ᱜᱮᱭᱟ ᱵᱤᱴᱤ, ᱟᱹᱰᱤ ᱟᱹᱰᱤ ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾